ᱠᱷᱟᱹᱞᱤ ᱯᱨᱚᱥᱟᱫ ᱠᱚ ᱡᱚᱢ ᱠᱟᱛᱮ ᱱᱚᱜᱼᱚ ᱱᱚᱝᱠᱟ ᱫᱟᱨᱮ ᱵᱩᱴᱟᱹ ᱠᱚᱨᱮ ᱡᱟᱯᱟᱜ ᱡᱮᱨᱮᱫ ᱫᱩᱲᱩᱵ ᱵᱟᱲᱟᱭ ᱠᱟᱱᱟᱞᱮ᱾ ᱟᱨ ᱥᱮᱛᱟᱜ ᱥᱮᱛᱟᱜ ᱨᱮ ᱦᱚᱨᱚᱵᱚᱨᱚ ᱥᱟᱯᱲᱟᱣ, ᱟᱨ ᱛᱮᱦᱮᱧ ᱢᱟ ᱟᱹᱛᱩ ᱨᱮᱦᱚᱸ ᱛᱟᱦᱮᱸᱫ ᱢᱟᱜᱽ ᱵᱚᱸᱜᱟ ᱦᱩᱭᱩᱜ ᱠᱟᱱᱟ, ᱮᱱᱠᱷᱟᱱ ᱫᱚ ᱥᱮᱛᱟᱜ ᱨᱮ ᱵᱮᱨᱮᱫ ᱠᱟᱛᱮ ᱠᱟᱹᱢᱤ ᱵᱟᱲᱟ ᱟᱨ ᱡᱚᱢ ᱨᱮᱭᱟᱜ ᱦᱚᱸ ᱥᱚᱢᱚᱭ ᱵᱟᱝ᱾ ᱟᱨ ᱱᱚᱛᱮ 10 ᱵᱟᱡᱮ ᱛᱮ ᱡᱷᱟᱱᱰᱟ ᱯᱟᱦᱨᱟ ᱞᱟᱹᱭ ᱞᱮᱫᱼᱟ ᱠᱚ ᱛᱟᱦᱮᱸᱫ, ᱟᱨ ᱦᱮᱡ ᱠᱟᱛᱮ ᱡᱷᱟᱱᱰᱟ ᱯᱟᱦᱨᱟ ᱦᱩᱭᱱᱟ, ᱟᱨ ᱤᱱᱟᱹ ᱛᱟᱨᱯᱚᱨᱮ ᱵᱚᱸᱜᱟ ᱠᱚ᱾ ᱛᱚ ᱥᱚᱲᱮ ᱦᱚᱸ ᱟᱹᱣᱨᱤ ᱠᱚ ᱤᱥᱤᱱᱟ, ᱜᱮᱫᱮᱜᱼᱟ ᱠᱚ ᱟᱨ ᱠᱚ ᱤᱥᱤᱱᱮᱜᱼᱟ᱾ ᱱᱚᱰᱮ ᱨᱮᱸᱜᱮᱡᱮᱫ ᱠᱤᱱᱟ ᱵᱤᱴᱤ ᱛᱤᱠᱤᱱ ᱦᱚᱸ, ᱟᱨ ᱱᱚᱛᱮ ᱵᱟᱦᱨᱮ ᱨᱮ ᱡᱚᱢᱟᱜ ᱠᱚᱦᱚᱸ ᱵᱟᱭ ᱧᱟᱢᱚᱜᱼᱟ᱾ ᱡᱚᱢᱟᱢ ᱢᱤᱫ ᱜᱷᱟᱹᱲᱤᱡ, ᱦᱮᱸ, ᱤᱥᱤᱱᱮᱜᱼᱟ ᱠᱚ ᱱᱟᱦᱟᱜ᱾ ᱱᱚᱰᱮ ᱵᱷᱤᱛᱤᱨ ᱨᱮ ᱤᱥᱤᱱᱮᱜᱼᱟ ᱠᱚ, ᱜᱮᱫᱮᱜᱼᱟ ᱠᱚ ᱛᱟᱦᱮᱸᱫ᱾ ᱩᱱᱤ ᱵᱤᱴᱤ ᱦᱚᱸᱭ ᱞᱟᱸᱜᱟ ᱪᱟᱵᱟᱭᱮᱱᱟ᱾ ᱦᱟᱱᱛᱮ ᱨᱮ ᱫᱩᱲᱩᱵ ᱵᱟᱲᱟᱭ ᱠᱟᱱᱟ ᱠᱚ, ᱡᱚᱛᱚ ᱦᱚᱲ ᱛᱟᱺᱜᱤ ᱨᱮ ᱢᱮᱱᱟᱜ ᱠᱚᱣᱟ ᱥᱚᱲᱮ᱾ ᱩᱠᱩᱨ? ᱦᱟᱸᱰᱮ ᱵᱷᱤᱛᱤᱨ ᱨᱮᱠᱚ ᱵᱮᱱᱟᱣᱮᱜᱼᱟ᱾ ᱪᱚ, ᱤᱱᱟᱹᱜ ᱛᱮ ᱨᱤᱞᱥ ᱵᱚ ᱵᱮᱱᱟᱣ ᱦᱟᱛᱟᱲᱟ, ᱦᱮᱸ? ᱴᱷᱤᱠ? ᱴᱷᱤᱠ ᱜᱮᱭᱟ ᱛᱚᱵᱮ᱾ ᱠᱟᱹᱴᱤᱡ ᱤᱱᱟᱹ ᱛᱮ ᱨᱮᱦᱚᱸ ᱥᱮᱨᱮᱧ ᱠᱚ ᱟᱸᱡᱚᱢ ᱛᱮ ᱢᱚᱱᱮ ᱠᱚ ᱵᱷᱩᱞᱟᱹᱣ ᱦᱟᱛᱟᱲᱚᱜᱼᱟ᱾ था मैं पहले या अब हो गया हूँ, बहकी है निगाहें और बिखरे हैं बाल, तुमने बनाया है क्या अपना ये हाल? कोई मिल गया, कोई मिल गया, मेरा दिल गया, मेरा दिल गया, क्या बताऊं यारो, क्या बताऊं यारो, मैं तो हिल गया, मैं तो हिल गया, कोई मिल गया, मिल ही गया, मिल गया। हमें तुमसे हुआ है प्यार, हम क्या करें, आप ही बताएं, हम क्या करें। ᱨᱤᱯᱟᱵᱽᱞᱤᱠ ᱰᱮ ᱟᱨ ᱥᱚᱨᱚᱥᱚᱛᱤ ᱯᱩᱡᱟ ᱨᱮᱱᱟᱜ ᱵᱷᱳᱜᱽ ᱠᱚ ᱮᱢ ᱟᱠᱟᱫ ᱞᱮᱭᱟ᱾ ᱯᱟᱛᱲᱟ ᱨᱮ ᱥᱤᱵᱤᱞ ᱥᱤᱵᱤᱞ ᱥᱚᱲᱮ, ᱪᱟᱴᱱᱤ, ᱥᱚᱵᱽᱡᱤ ᱟᱨ ᱠᱷᱤᱨ ᱢᱮᱱᱟᱜᱼᱟ᱾ ᱠᱤᱱ ᱛᱟᱦᱮᱸ ᱤᱧ ᱦᱚᱸ ᱡᱚᱢᱤᱧ ᱠᱟᱹᱠᱤ ᱪᱟᱞᱟᱜ, ᱟᱞᱮ ᱠᱚᱞᱮ ᱪᱟᱞᱟᱣ ᱞᱮᱱᱟ᱾ ᱥᱟᱱᱟᱢ ᱠᱚᱜᱮ ᱡᱚᱦᱟᱨ, ᱥᱟᱶᱛᱮ ᱥᱟᱹᱜᱩᱱ ᱛᱤᱠᱤᱱ᱾ ᱟᱨ ᱛᱮᱦᱮᱧ ᱫᱚ ᱠᱟᱱᱟ 26 ᱡᱟᱱᱩᱣᱟᱨᱤ᱾ ᱛᱚ ᱤᱧ ᱯᱟᱦᱴᱟ ᱥᱮᱫ ᱠᱷᱚᱱ ᱟᱯᱮ ᱥᱟᱱᱟᱢ ᱠᱚᱜᱮ ᱥᱟᱹᱜᱩᱱ ᱟᱹᱯᱱᱟᱹᱛ ᱢᱟᱦᱟ᱾ Happy Republic Day to all of you. ᱟᱨ ᱛᱮᱦᱮᱧ ᱫᱚ ᱠᱚᱞᱮᱡᱽ ᱨᱮ ᱢᱮᱱᱟᱜ ᱞᱮᱭᱟ᱾ ᱮᱱᱟᱝ ᱥᱮᱛᱟᱜ ᱵᱮᱲᱟ ᱨᱮᱜᱮ ᱦᱮᱡ ᱟᱠᱟᱱᱟᱞᱮ ᱟᱨ ᱱᱚᱰᱮ ᱥᱚᱨᱚᱥᱚᱛᱤ ᱯᱩᱡᱟᱹ ᱟᱨ ᱡᱷᱟᱱᱰᱟ ᱯᱟᱦᱨᱟᱣ ᱵᱟᱱᱟᱨ ᱜᱮ ᱦᱩᱭᱱᱟ᱾ ᱟᱨ ᱱᱤᱛᱚᱜ ᱫᱚ ᱯᱩᱡᱟᱹ ᱠᱚ ᱦᱩᱭ ᱵᱟᱲᱟ ᱠᱟᱛᱮᱱ ᱯᱨᱚᱥᱟᱫᱤ ᱠᱚ ᱠᱟᱹᱴᱤᱡ ᱡᱚᱢ ᱵᱟᱲᱟ ᱠᱮᱜᱼᱟ ᱞᱮ ᱟᱨ ᱱᱚᱛᱮ ᱜᱟᱨᱰᱮᱱ ᱥᱮᱫ ᱨᱮ ᱱᱟᱦᱟᱜ ᱫᱟᱬᱟᱱ ᱦᱚᱸᱭ ᱚᱰᱚᱠ ᱟᱠᱟᱱᱟᱞᱮ᱾ ᱚᱱᱛᱮ ᱨᱮ ᱵᱷᱤᱛᱤᱨ ᱨᱮᱦᱚᱸ ᱟᱹᱰᱤ ᱡᱟᱹᱥᱛᱤ ᱵᱷᱤᱲ ᱜᱮᱭᱟ, ᱟᱫᱚ ᱵᱟᱦᱨᱮ ᱥᱮᱫ ᱨᱮ ᱵᱮᱥ ᱵᱩᱡᱷᱟᱹᱜ ᱠᱟᱱᱟ᱾ ᱱᱚᱣᱟ ᱫᱚ ᱠᱟᱱᱟ ᱟᱞᱮ ᱠᱚᱞᱮᱡᱽ ᱨᱮᱱᱟᱜ ᱠᱮᱢᱯᱟᱥ᱾ ᱱᱤᱛᱚᱜ ᱡᱟᱦᱟᱸ ᱨᱮ ᱫᱟᱨᱮ ᱵᱩᱴᱟᱹ ᱨᱮᱞᱮ ᱫᱩᱲᱩᱵ ᱟᱠᱟᱱᱟ᱾ ᱟᱨ ᱱᱚᱣᱟ ᱫᱚ ᱦᱩᱭᱩᱜ ᱠᱟᱱᱟ ᱟᱞᱮ ᱴᱤᱪᱟᱨ ᱴᱨᱮᱱᱤᱝ ᱠᱚᱞᱮᱡᱽ ᱨᱮᱱᱟᱜ ᱵᱤᱞᱰᱤᱝ ᱛᱟᱞᱮ, ᱡᱟᱦᱟᱸ ᱨᱮ ᱟᱞᱮᱭᱟᱜ ᱨᱮᱜᱩᱞᱟᱨ ᱠᱞᱟᱥ ᱦᱩᱭᱩᱜᱼᱟ ᱟᱨ ᱟᱞᱮ ᱞᱮ ᱦᱤᱡᱩᱜ ᱜᱮᱭᱟ ᱠᱞᱟᱥ ᱮᱴᱮᱱ᱾ ᱛᱚ ᱛᱮᱦᱮᱧ ᱦᱚᱸ ᱜᱟᱛᱮ ᱟᱨ ᱠᱞᱟᱥᱢᱮᱴ ᱠᱚ ᱥᱟᱶᱛᱮ ᱛᱮᱦᱮᱧ ᱨᱤᱯᱟᱵᱽᱞᱤᱠ ᱰᱮ ᱟᱨ ᱥᱚᱨᱚᱥᱚᱛᱤ ᱯᱩᱡᱟᱹ ᱪᱮᱫ ᱞᱮᱠᱟ ᱥᱮᱞᱤᱵᱨᱮᱴ ᱮᱜᱼᱟ ᱞᱮ ᱠᱚᱞᱮᱡᱽ ᱨᱮ, ᱛᱮᱦᱮᱧᱟᱜ ᱵᱞᱚᱜ ᱨᱮᱫᱚ ᱚᱱᱟ ᱜᱮᱵᱚᱱ ᱧᱮᱞᱟ᱾ ᱟᱨ ᱱᱚᱛᱮ ᱫᱩᱲᱩᱵ ᱟᱠᱟᱱᱟ ᱠᱚ ᱜᱟᱛᱮ ᱠᱩᱲᱤ ᱛᱮᱠᱚ, ᱚᱱᱛᱮ ᱨᱮ ᱚᱱᱛᱟᱠᱥᱚᱨᱤ ᱠᱷᱮᱞ ᱮᱜᱼᱟ ᱠᱚ᱾ ᱛᱚ ᱪᱚᱞᱚ ᱛᱚᱵᱮ ᱥᱚᱨᱚᱥᱚᱛᱤ ᱯᱩᱡᱟᱹ ᱨᱮᱭᱟᱜ ᱠᱤᱪᱷᱩ ᱜᱟᱱ ᱵᱷᱤᱰᱤᱭᱳ ᱵᱚᱱ ᱧᱮᱞᱟ᱾ ᱱᱤᱛᱚᱜ ᱯᱚᱱᱰᱤᱛ ᱡᱤ ᱥᱚᱨᱚᱥᱚᱛᱤ ᱯᱩᱡᱟᱹ ᱨᱮᱱᱟᱜ ᱵᱚᱸᱜᱟᱭ ᱮᱦᱚᱵ ᱟᱠᱟᱜᱼᱟ᱾ ᱟᱨ ᱱᱚᱛᱮ ᱨᱮ ᱟᱞᱮ ᱞᱮ ᱫᱩᱲᱩᱵ ᱟᱠᱟᱱᱟ, ᱡᱟᱦᱟᱸ ᱛᱤᱱᱟᱹᱜ ᱠᱞᱟᱥᱢᱮᱴ ᱠᱚ ᱢᱮᱱᱟᱜ ᱞᱮᱭᱟ᱾ ᱟᱨ ᱱᱚᱰᱮ ᱢᱟ ᱰᱤᱜᱽᱨᱤ ᱠᱚᱞᱮᱡᱽ ᱢᱟ ᱵᱟᱝ ᱠᱟᱱᱟ, ᱮᱱᱠᱷᱟᱱ ᱟᱱᱞᱤᱢᱤᱴᱮᱰ ᱥᱴᱩᱰᱮᱱᱴ ᱫᱚ ᱵᱟᱹᱱᱩᱜ ᱠᱚᱣᱟ᱾ ᱰᱤᱮᱞᱮᱰ ᱟᱨ ᱵᱤᱮᱰ ᱨᱤᱡ ᱜᱮ ᱞᱤᱢᱤᱴ ᱥᱴᱩᱰᱮᱱᱴ᱾ ᱟᱨ ᱱᱤᱛᱚᱜ ᱵᱚᱸᱜᱟ ᱦᱩᱭᱩᱜ ᱠᱟᱱᱟ᱾ ᱟᱨ ᱟᱹᱰᱤᱜᱟᱱ ᱦᱚᱲ ᱜᱮ ᱱᱟᱦᱟᱜ ᱯᱮ ᱩᱭᱦᱟᱹᱨᱟ ᱡᱮ ᱟᱵᱚ ᱥᱟᱱᱛᱟᱲ ᱥᱮ ᱟᱹᱫᱤᱵᱟᱹᱥᱤ ᱠᱚᱣᱟᱜ ᱫᱚ ᱥᱚᱨᱚᱥᱚᱛᱤ ᱯᱩᱡᱟᱹ ᱫᱚ ᱵᱟᱝ ᱠᱟᱱᱟ᱾ ᱦᱳᱭ, ᱚᱱᱟ ᱦᱚᱸ ᱥᱟᱹᱨᱤ ᱠᱟᱛᱷᱟ ᱠᱟᱱ ᱜᱮᱭᱟ, ᱢᱮᱱᱠᱷᱟᱱ ᱡᱟᱦᱟᱸ ᱠᱚᱞᱮᱡᱽ ᱨᱮ ᱟᱵᱚ ᱵᱚᱱ ᱯᱟᱲᱦᱟᱜᱼᱟ ᱥᱮ ᱡᱟᱦᱟᱸ ᱡᱟᱭᱜᱟ ᱨᱮ ᱠᱟᱹᱢᱤᱭᱟᱵᱚᱱ, ᱛᱚ ᱚᱱᱟ ᱯᱚᱨᱤᱵᱟᱨ ᱨᱮ ᱟᱵᱚ ᱫᱚ ᱢᱤᱫᱴᱟᱝ ᱦᱤᱥᱥᱟ ᱜᱮᱵᱚᱱ ᱛᱟᱦᱮᱱᱟ᱾ ᱛᱚ ᱚᱱᱟ ᱞᱮᱠᱟ ᱦᱤᱥᱟᱹᱵ ᱛᱮᱜᱮ ᱚᱸᱰᱮ ᱢᱮᱥᱟᱜ ᱜᱮ ᱦᱩᱭᱩᱜᱼᱟ᱾ ᱛᱚ ᱚᱱᱟ ᱨᱮᱫᱚ ᱵᱟᱹᱲᱤᱡ ᱢᱚᱱᱮ ᱨᱮᱱᱟᱜ ᱠᱟᱛᱷᱟ ᱫᱚ ᱵᱟᱝ ᱠᱟᱱᱟ᱾ ᱦᱚᱯᱚᱱ ᱵᱤᱴᱤ ᱦᱚᱸ ᱤᱧ ᱥᱩᱨ ᱨᱮᱜᱮ ᱫᱩᱲᱩᱵ ᱟᱠᱟᱱᱟᱭ᱾ ᱟᱨ ᱦᱚᱯᱚᱱ ᱴᱤ ᱫᱚ ᱯᱷᱳᱴᱳ ᱠᱚ ᱵᱷᱤᱰᱤᱭᱳ ᱠᱚ ᱟᱹᱰᱤ ᱠᱩᱥᱤᱜ ᱜᱮᱭᱟᱭ᱾ ᱟᱫᱚ ᱡᱟᱦᱟᱸ ᱛᱤ ᱨᱮᱜᱮ ᱚᱱ ᱜᱚᱫᱟᱹᱧ, ᱩᱱ ᱨᱮᱜᱮ ᱢᱮᱥᱟ ᱜᱚᱫᱚᱜᱼᱟᱭ᱾ ᱵᱚᱸᱜᱟ ᱵᱩᱨᱩ ᱠᱚ ᱦᱩᱭᱱᱟ ᱠᱚᱢᱯᱞᱤᱴ, ᱟᱨ ᱱᱤᱛᱚᱜ ᱫᱚ ᱟᱞᱮ ᱴᱤᱪᱟᱨ ᱠᱚ ᱟᱨ ᱥᱟᱶᱛᱮ ᱥᱴᱩᱰᱮᱱᱴ ᱠᱚ ᱜᱚᱰ ᱡᱚᱦᱟᱨᱚᱜ ᱞᱟᱹᱜᱤᱫ ᱞᱟᱭᱤᱱ ᱞᱟᱜᱟᱣ ᱟᱠᱟᱱᱟ ᱠᱚ, ᱟᱨ ᱟᱞᱮ ᱫᱚ ᱛᱟᱭᱱᱚᱢ ᱥᱮᱫ ᱨᱮ ᱢᱮᱱᱟᱜ ᱞᱮᱭᱟ᱾ ᱮᱢ ᱠᱮᱜ ᱟᱢ ᱥᱮ ᱵᱟᱝ? ᱵᱟᱭ ᱥᱮᱴᱮᱨ ᱫᱟᱲᱮᱭᱟᱜ ᱠᱟᱱ ᱫᱚ ᱵᱟᱹᱧ ᱮᱢᱟᱫ ᱫᱮᱭᱟ ᱩᱱᱤ᱾ ᱴᱷᱤᱠ ᱠᱟᱜ ᱫᱮᱭᱟ᱾ ᱪᱟᱱᱫᱚᱱ ᱛᱮ ᱥᱮ ᱪᱮᱫ ᱛᱮᱠᱚ ᱴᱤᱠᱞᱤ ᱟᱠᱟᱫ ᱞᱮᱭᱟ ᱢᱚᱞᱚᱝ ᱨᱮ ᱜᱳᱞ ᱜᱳᱞ᱾ ᱯᱩᱨᱟᱹ ᱧᱮᱞᱚᱜ ᱠᱟᱱᱟ ᱛᱚ᱾ ᱥᱚᱧᱡᱤᱛᱟ, ᱥᱚᱧᱡᱤᱛᱟ ᱦᱚᱸ ᱵᱟᱝ᱾ ᱤᱧ ᱫᱚ ᱵᱟᱹᱧ ᱴᱤᱠᱞᱤ ᱟᱠᱟᱱᱟ᱾ ᱵᱚᱸᱜᱟ ᱵᱟᱲᱟ ᱠᱚ ᱦᱩᱭ ᱥᱟᱹᱛ ᱠᱟᱛᱮᱱ ᱱᱤᱛᱚᱜ ᱫᱚ ᱦᱚᱞ ᱠᱷᱚᱱᱟᱜ ᱵᱟᱦᱨᱮ ᱥᱮᱫ ᱞᱮ ᱚᱰᱚᱠ ᱟᱠᱟᱱᱟ ᱟᱨ ᱱᱚᱛᱮ ᱨᱮ ᱢᱤᱴᱷᱟᱭ ᱵᱟᱴᱟᱣᱮᱫᱼᱟ ᱠᱚ᱾ ᱡᱟᱦᱟᱸᱭ ᱢᱤᱴᱷᱟᱭ ᱵᱟᱴᱟᱣᱮᱫᱼᱟᱭ, ᱩᱱᱤ ᱫᱚ ᱟᱞᱮᱭᱤᱡ ᱥᱟᱞᱤᱱᱤ ᱢᱮᱢ ᱠᱟᱱᱟᱭ, ᱟᱨ ᱡᱟᱦᱟᱸᱭ ᱦᱟᱛᱟᱣᱮᱫᱼᱟ ᱠᱤᱱ, ᱩᱱᱠᱤᱱ ᱫᱚ ᱴᱩᱥᱩ ᱟᱨ ᱢᱟᱱᱤᱥᱟ ᱢᱮᱢ᱾ ᱱᱚᱛᱮ ᱨᱮ ᱯᱩᱡᱟ ᱢᱮᱢ ᱦᱚᱸ ᱦᱚᱯᱚᱱ ᱴᱤᱠᱮ ᱮᱢᱟᱭ ᱠᱟᱱᱟᱭ ᱯᱨᱚᱥᱟᱫᱤ, ᱟᱨ ᱯᱟᱛᱲᱟ ᱛᱮ ᱟᱹᱜᱩ ᱟᱠᱟᱫ ᱠᱤᱱ, ᱦᱟᱹᱴᱤᱧ ᱟᱠᱚ ᱠᱟᱱᱟ ᱠᱤᱱ ᱡᱚᱛᱚ ᱦᱚᱲ᱾ ᱟᱨ ᱱᱩᱭ ᱱᱚᱛᱮ ᱨᱮ ᱵᱤᱴᱤ ᱢᱤᱫᱴᱟᱝ᱾ बॉक्स में चाहिए क्या? इधर, इधर, इधर। ᱱᱚᱜᱼᱚ ᱱᱚᱰᱮ ᱜᱮ ᱮᱱᱟᱝ ᱥᱮᱛᱟᱜ ᱡᱷᱟᱱᱰᱟ ᱯᱷᱟᱨᱟᱣ ᱦᱩᱭᱮᱱᱟ ᱟᱨ ᱤᱱᱟᱹ ᱛᱟᱨᱯᱚᱨᱮ ᱵᱚᱸᱜᱟ ᱵᱩᱨᱩ ᱠᱚ ᱦᱩᱭᱮᱱᱟ᱾ ᱟᱨ ᱱᱤᱛᱚᱜ ᱫᱚ ᱠᱩᱲᱤ ᱜᱤᱫᱽᱨᱟᱹ ᱠᱚ ᱠᱟᱹᱴᱤᱡ ᱯᱷᱳᱴᱳ ᱵᱟᱲᱟ ᱧᱚᱜᱚᱜ ᱠᱟᱱᱟ ᱠᱚ ᱵᱟᱦᱨᱮ ᱠᱚ ᱥᱮᱫ ᱨᱮ, ᱦᱟᱱᱛᱮ ᱨᱮ ᱦᱚᱯᱚᱱ ᱴᱤ ᱤᱧᱤᱡ ᱜᱟᱛᱮ ᱠᱩᱲᱤ ᱥᱟᱶ᱾ ᱠᱚᱭᱚᱜ ᱢᱮᱥᱮ ᱦᱚᱯᱚᱱ ᱴᱤ᱾ ᱦᱟᱭ, ᱵᱞᱚᱜ᱾ ᱦᱟᱭ᱾ ᱵᱞᱚᱜ? ᱦᱳᱭ᱾ ᱴᱷᱤᱠ ᱜᱮᱭᱟ, ᱞᱟᱸᱫᱟ ᱵᱟᱲᱟ ᱜᱮ ᱵᱮᱥᱟ᱾ ᱩᱱᱟᱹᱜ ᱞᱟᱸᱫᱟ? ᱦᱳᱭ᱾ ᱪᱮᱫ? ᱢᱮᱢᱟᱜ ᱵᱟᱨᱮᱛᱮ ᱚᱱᱟ ᱠᱟᱴ ᱠᱟᱜ ᱢᱮ᱾ ᱵᱟᱹᱧ, ᱚᱱᱟ ᱠᱚᱫᱚ ᱵᱟᱹᱧ ᱮᱢᱟ, ᱤᱧ ᱫᱚ ᱵᱷᱚᱭᱮᱥ ᱳᱵᱷᱟᱨᱟᱹᱧ᱾ ᱠᱷᱟᱹᱞᱤ ᱯᱨᱚᱥᱟᱫ ᱠᱚ ᱡᱚᱢ ᱠᱟᱛᱮ ᱱᱚᱜᱼᱚ ᱱᱚᱝᱠᱟ ᱫᱟᱨᱮ ᱵᱩᱴᱟᱹ ᱠᱚᱨᱮ ᱡᱟᱯᱟᱜ ᱡᱮᱨᱮᱫ ᱫᱩᱲᱩᱵ ᱵᱟᱲᱟᱭ ᱠᱟᱱᱟᱞᱮ᱾ ᱟᱨ ᱥᱮᱛᱟᱜ ᱥᱮᱛᱟᱜ ᱨᱮ ᱦᱚᱨᱚᱵᱚᱨᱚ ᱥᱟᱯᱲᱟᱣ, ᱟᱨ ᱛᱮᱦᱮᱧ ᱢᱟ ᱟᱹᱛᱩ ᱨᱮᱦᱚᱸ ᱛᱟᱦᱮᱸᱫ ᱢᱟᱜᱽ ᱵᱚᱸᱜᱟ ᱦᱩᱭᱩᱜ ᱠᱟᱱᱟ, ᱮᱱᱠᱷᱟᱱ ᱫᱚ ᱥᱮᱛᱟᱜ ᱨᱮ ᱵᱮᱨᱮᱫ ᱠᱟᱛᱮ ᱠᱟᱹᱢᱤ ᱵᱟᱲᱟ ᱟᱨ ᱡᱚᱢ ᱨᱮᱭᱟᱜ ᱦᱚᱸ ᱥᱚᱢᱚᱭ ᱵᱟᱝ᱾ ᱟᱨ ᱱᱚᱛᱮ 10 ᱵᱟᱡᱮ ᱛᱮ ᱡᱷᱟᱱᱰᱟ ᱯᱷᱟᱨᱟ ᱞᱟᱹᱭ ᱞᱮᱜᱼᱟ ᱠᱚ ᱛᱟᱦᱮᱸᱫ, ᱟᱨ ᱦᱮᱡ ᱠᱟᱛᱮ ᱡᱷᱟᱱᱰᱟ ᱯᱷᱟᱨᱟ ᱦᱩᱭᱱᱟ, ᱟᱨ ᱤᱱᱟᱹ ᱛᱟᱨᱯᱚᱨᱮ ᱵᱚᱸᱜᱟ ᱠᱚ᱾ ᱟᱨ ᱱᱟᱦᱟᱜ ᱪᱮᱫ ᱞᱮᱠᱟ ᱟᱞᱮ ᱠᱚᱞᱮᱡᱽ ᱨᱮ ᱥᱚᱨᱚᱥᱚᱛᱤ ᱯᱩᱡᱟᱹ ᱦᱩᱭᱱᱟ, ᱟᱨ ᱱᱚᱰᱮ ᱢᱟ ᱰᱤᱜᱽᱨᱤ ᱠᱚᱞᱮᱡᱽ ᱢᱟ ᱵᱟᱝ ᱠᱟᱱᱟ, ᱴᱨᱮᱱᱤᱝ ᱠᱚᱞᱮᱡᱽ ᱠᱟᱱᱟ, ᱵᱤᱮᱰ ᱟᱨ ᱰᱤᱮᱞᱮᱰ ᱨᱮ ᱥᱴᱩᱰᱮᱱᱴ ᱠᱚ ᱢᱮᱱᱟᱜ ᱠᱚᱣᱟ, ᱛᱚ ᱩᱱᱟᱹᱜ ᱥᱟᱸᱜᱮ ᱦᱚᱸ ᱵᱟᱝᱟ, ᱠᱚᱢ ᱧᱚᱜ ᱜᱮᱭᱟ ᱠᱚ᱾ ᱟᱨ ᱦᱮᱸ, ᱞᱟᱸᱜᱟᱭᱮᱱᱟᱭ ᱫᱤᱫᱤ ᱫᱚ᱾ ᱛᱚ ᱥᱚᱲᱮ ᱦᱚᱸ ᱟᱹᱣᱨᱤ ᱠᱚ ᱤᱥᱤᱱᱟ, ᱜᱮᱫᱮᱜᱼᱟ ᱠᱚ ᱟᱨ ᱠᱚ ᱤᱥᱤᱱᱮᱜᱼᱟ᱾ ᱱᱚᱰᱮ ᱨᱮᱸᱜᱮᱡᱮᱫ ᱠᱤᱱᱟ ᱵᱤᱴᱤ ᱛᱤᱠᱤᱱ ᱦᱚᱸ, ᱟᱨ ᱱᱚᱛᱮ ᱵᱟᱦᱨᱮ ᱨᱮ ᱡᱚᱢᱟᱜ ᱠᱚᱦᱚᱸ ᱵᱟᱭ ᱧᱟᱢᱚᱜᱼᱟ᱾ ᱡᱚᱢᱟᱢ ᱢᱤᱫ ᱜᱷᱟᱹᱲᱤᱡ, ᱦᱮᱸ, ᱤᱥᱤᱱᱮᱜᱼᱟ ᱠᱚ ᱱᱟᱦᱟᱜ᱾ ᱱᱚᱰᱮ ᱵᱷᱤᱛᱤᱨ ᱨᱮ ᱤᱥᱤᱱᱮᱜᱼᱟ ᱠᱚ, ᱜᱮᱫᱮᱜᱼᱟ ᱠᱚ ᱛᱟᱦᱮᱸᱫ᱾ ᱩᱱᱤ ᱵᱤᱴᱤ ᱦᱚᱸᱭ ᱞᱟᱸᱜᱟ ᱪᱟᱵᱟᱭᱮᱱᱟ᱾ ᱦᱟᱱᱛᱮ ᱨᱮ ᱫᱩᱲᱩᱵ ᱵᱟᱲᱟᱭ ᱠᱟᱱᱟ ᱠᱚ, ᱡᱚᱛᱚ ᱦᱚᱲ ᱛᱟᱺᱜᱤ ᱨᱮ ᱢᱮᱱᱟᱜ ᱠᱚᱣᱟ ᱥᱚᱲᱮ᱾ ᱩᱠᱩᱨ? ᱦᱟᱸᱰᱮ ᱵᱷᱤᱛᱤᱨ ᱨᱮᱠᱚ ᱵᱮᱱᱟᱣᱮᱜᱼᱟ᱾ ᱪᱚ, ᱤᱱᱟᱹᱜ ᱛᱮ ᱨᱤᱞᱥ ᱵᱚ ᱵᱮᱱᱟᱣ ᱦᱟᱛᱟᱲᱟ, ᱦᱮᱸ? ᱴᱷᱤᱠ? ᱴᱷᱤᱠ ᱜᱮᱭᱟ ᱛᱚᱵᱮ᱾ ᱠᱟᱹᱴᱤᱡ ᱤᱱᱟᱹ ᱛᱮ ᱨᱮᱦᱚᱸ ᱥᱮᱨᱮᱧ ᱠᱚ ᱟᱸᱡᱚᱢ ᱛᱮ ᱢᱚᱱᱮ ᱠᱚ ᱵᱷᱩᱞᱟᱹᱣ ᱦᱟᱛᱟᱲᱚᱜᱼᱟ᱾ ᱛᱤᱨᱮ ᱪᱚ ᱥᱚᱲᱮ ᱠᱚᱫᱚ ᱤᱥᱤᱱᱚᱜᱼᱟ᱾ ᱵᱤᱴᱤ ᱛᱤᱠᱤᱱ ᱫᱚᱢᱮ ᱨᱮᱸᱜᱮᱡᱮᱫ ᱠᱤᱱ ᱛᱟᱦᱮᱸᱫ, ᱮᱱᱠᱷᱟᱱ ᱟᱞᱮᱭᱤᱡ ᱠᱞᱟᱥᱢᱮᱴ ᱜᱮ ᱵᱟᱦᱨᱮ ᱵᱷᱮᱡᱟ ᱠᱟᱛᱮᱱ ᱡᱚᱢᱟᱜ ᱞᱮ ᱟᱹᱜᱩ ᱦᱚᱪᱚ ᱟᱠᱟᱫ᱾ ᱦᱚᱯᱚᱱ ᱴᱤ ᱛᱤᱠᱤᱱᱟᱜ ᱡᱚᱢᱟᱜ ᱟᱹᱜᱩᱣᱟᱜ ᱠᱤᱱᱟ ᱠᱚ᱾ ᱦᱮᱸ᱾ ᱟᱡ ᱢᱟᱨᱟᱝ ᱟᱭᱳ᱾ ᱦᱳᱭ᱾ ᱮᱭ ᱢᱟᱨᱟᱝ ᱟᱭᱳ᱾ ᱮ ᱢᱟᱨᱟᱝ ᱟᱭᱳ ᱵᱟᱝ, ᱠᱟᱹᱠᱤ᱾ ᱟᱢᱤᱡ ᱜᱤᱫᱽᱨᱟᱹ ᱞᱮᱠᱟᱧ ᱵᱩᱡᱷᱟᱹᱣ ᱠᱮᱜᱼᱟ᱾ ᱦᱳᱭ, ᱚᱱᱟᱛᱮ ᱢᱟᱨᱟᱝ ᱟᱭᱳ ᱦᱚᱪᱚᱭ ᱠᱟᱱᱟ, ᱵᱟᱭ ᱢᱟᱨᱟᱝ ᱟᱭᱳ ᱟᱢᱟ, ᱠᱟᱹᱠᱤ ᱟᱢᱟᱭ᱾ ᱫᱤᱞ ᱠᱷᱩᱥ᱾ ᱡᱚᱢ ᱠᱟᱛᱮ, ᱮ ᱴᱤ, ᱡᱚᱢ ᱠᱟᱛᱮ ᱢᱚᱱᱮ ᱠᱩᱥᱤ ᱩᱛᱟᱹᱨ ᱵᱤᱱ, ᱦᱳᱭ᱾ ᱦᱟᱱᱛᱮ ᱨᱮᱦᱚᱸ ᱫᱩᱲᱩᱵ ᱠᱟᱛᱮ ᱛᱟᱺᱜᱤ ᱠᱟᱜ ᱠᱚ, ᱛᱤᱨᱮ ᱥᱚᱲᱮ ᱤᱥᱤᱱᱚᱜᱼᱟ᱾ ᱟᱹᱰᱤ ᱡᱮᱸᱜᱮᱫ ᱡᱮᱸᱜᱮᱫ ᱛᱟᱢ ᱥᱟᱹᱲᱤ ᱛᱟᱢ ᱧᱮᱞᱚᱜ ᱠᱟᱱᱟ, ᱥᱟᱥᱟᱝ ᱜᱮ, ᱟᱹᱰᱤ ᱪᱮᱦᱨᱟ᱾ ᱦᱮᱸ, ᱱᱟᱣᱟ ᱵᱟᱹᱦᱩ ᱠᱩᱲᱤ ᱠᱚ ᱱᱚᱜᱼᱚ ᱱᱚᱝᱠᱟᱱᱟᱜ ᱵᱟᱸᱫᱮ ᱠᱟᱛᱮᱱ ᱟᱹᱰᱤ ᱪᱮᱦᱨᱟ ᱠᱚ ᱧᱮᱞᱚᱜᱼᱟ, ᱡᱮᱸᱜᱮᱫ ᱡᱮᱸᱜᱮᱫ᱾ ᱱᱟᱹᱠᱤᱱ ᱜᱤᱫᱽᱨᱟᱹ ᱦᱚᱸ ᱫᱚᱢᱮ ᱠᱤᱱ ᱠᱷᱮᱞ ᱵᱟᱲᱟᱭ ᱠᱟᱱᱟ᱾ ᱵᱟᱹᱵᱩ, ᱠᱷᱟᱱᱟ ᱦᱮ? ᱞᱚ ᱵᱮᱴᱟ, ᱞᱚ, ᱞᱚ ᱵᱮᱴᱟ, ᱞᱚ ᱵᱮᱴᱟ, ᱞᱚ᱾ ᱱᱟᱦᱤᱸ ᱠᱷᱟᱭᱮᱜᱟ᱾ ᱠᱟᱹᱴᱤᱡ ᱜᱟᱱ ᱧᱩ ᱵᱤᱰᱟᱹᱣ ᱢᱮ᱾ ᱠᱟᱹᱴᱤᱡ ᱪᱩᱞᱩᱝ ᱫᱩᱞ ᱵᱤᱰᱟᱹᱣᱟᱭ ᱢᱮ᱾ ᱪᱮᱫ ᱞᱮᱠᱟ ᱵᱩᱡᱷᱟᱹᱜ ᱠᱟᱱᱟ? ᱪᱮᱫ ᱞᱮᱠᱟ ᱵᱩᱡᱷᱟᱹᱜ ᱠᱟᱱᱟ, ᱦᱮᱸ ᱯᱚᱱᱴᱤ? ᱡᱚᱞᱚᱱ ᱜᱮ? ᱚ᱾ ᱱᱟᱹᱰᱨᱤ ᱞᱚᱦᱚᱫ ᱞᱮᱠᱟ᱾ ᱟᱨ ᱦᱮᱸ, ᱥᱚᱢᱚᱥᱟ ᱢᱮᱱᱟᱜᱼᱟ ᱱᱟᱦᱟᱜ᱾ ᱥᱚᱢᱚᱥᱟ ᱦᱚᱸ ᱟᱹᱜᱩ ᱠᱟᱜᱼᱟ᱾ ᱚ᱾ ᱪᱮᱫ ᱠᱟᱱᱟ ᱪᱩᱲᱤ? ᱚ᱾ ᱠᱚ ᱮᱢᱟ ᱵᱚᱱᱟ ᱯᱨᱚᱥᱟᱫᱤ ᱠᱚ, ᱱᱚᱣᱟ ᱠᱚᱵᱚᱱ ᱡᱚᱢ ᱦᱟᱛᱟᱲᱟ, ᱦᱮᱸ ᱥᱮ? ᱱᱮ᱾ ᱨᱮᱸᱜᱮᱡ ᱵᱮᱲᱟ ᱨᱮᱫᱚ ᱡᱟᱦᱟᱱᱟᱜ ᱜᱮ ᱧᱟᱢᱚᱜᱼᱟ, ᱚᱱᱟ ᱜᱮ ᱟᱹᱰᱤ ᱵᱮᱥ ᱵᱩᱡᱷᱟᱹᱜᱼᱟ᱾ ᱚᱠᱚᱭ ᱵᱚᱱ ᱦᱟᱛᱟᱣᱟ? ᱦᱚᱸ, ᱦᱟᱛᱟᱣ ᱠᱮᱜᱼᱟ ᱞᱤᱧ ᱟᱹᱞᱤᱧ ᱫᱚ᱾ ᱟᱢ ᱞᱟᱹᱜᱤᱫ ᱦᱩᱭᱱᱟ ᱥᱮ ᱵᱟᱝ? ᱦᱚᱸ, ᱦᱩᱭᱱᱟ, ᱟᱨᱚ ᱥᱟᱨᱮᱡ ᱮᱱᱟ᱾ ᱟᱨ ᱵᱤᱴᱤ ᱛᱤᱠᱤᱱ ᱱᱟᱦᱟᱜ? ᱦᱚᱸ, ᱡᱚᱛᱚ ᱦᱚᱲ ᱦᱩᱭᱱᱟ ᱠᱚ᱾ ᱫᱟᱜ ᱜᱮᱵᱚ ᱟᱹᱜᱩ ᱧᱚᱜᱟ ᱱᱟᱦᱟᱜ᱾ ᱦᱳᱭ, ᱫᱟᱜ ᱵᱟᱹᱪᱩᱜ ᱛᱟᱵᱚᱣᱟ᱾ ᱥᱚᱲᱮ ᱤᱥᱤᱱ ᱮᱱᱟ ᱟᱨ ᱦᱚᱦᱚᱣᱟᱞᱮ ᱠᱟᱱᱟ ᱠᱚ, ᱱᱤᱛᱚᱜ ᱫᱚ ᱥᱚᱲᱮ ᱡᱚᱢ ᱪᱟᱞᱟᱜ ᱠᱟᱱᱟᱞᱮ᱾ कृपया लावारिस वस्तु जहाँ पे भी हो, ना उठाए। ना उठाए। जावो तो लीली साड़ीम बांदे ᱜᱚᱫᱟ, ᱡᱟᱣ ᱫᱚ ᱦᱮᱨᱢᱮᱫ ᱫᱤᱯᱤᱞ ᱫᱟᱜ ᱮᱢ ᱞᱩᱭᱟ, ᱡᱟᱣ ᱫᱚ ᱞᱤᱞᱤ ᱥᱟᱹᱲᱤᱢ ᱵᱟᱸᱫᱮ ᱜᱚᱫᱟ, ᱡᱟᱣ ᱫᱚ ᱦᱮᱨᱢᱮᱫ ᱫᱤᱯᱤᱞ ᱫᱟᱜ ᱮᱢ ᱞᱩᱭᱟ, ᱡᱟᱣ ᱫᱚ, ᱡᱟᱣ ᱫᱚ ᱤᱧᱮᱢ ᱧᱮᱞᱤᱧ ᱠᱷᱟᱱ ᱫᱚ ᱦᱚᱨᱮᱢ ᱛᱤᱸᱜᱩ᱾ ᱡᱟᱣ ᱫᱚ, ᱡᱟᱣ ᱫᱚ ᱤᱧᱮᱢ ᱧᱮᱞᱤᱧ ᱚ, ᱪᱚᱞᱚ, ᱪᱚᱞᱚ, ᱫᱟᱠᱟ ᱵᱚᱱ ᱡᱚᱢᱟ, ᱦᱟᱸᱰᱮ ᱠᱚ ᱮᱢᱟ ᱠᱚ ᱠᱟᱱᱟ, ᱪᱚ᱾ ᱚᱠᱚᱭ ᱛᱮᱠᱚ ᱥᱟᱞᱟᱜ? ᱚ, ᱪᱚ, ᱴᱷᱤᱠ, ᱪᱚ᱾ ᱪᱚ, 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 ᱫᱟᱠᱟ ᱡᱚᱢ, ᱪᱚᱞᱚ᱾ ᱢᱮᱱᱮᱜᱼᱟᱭ᱾ ᱵᱟᱝ, ᱦᱟᱱᱮ ᱛᱟᱨᱟ ᱟᱹᱜᱩ ᱠᱮᱜᱼᱟᱹᱧ᱾ ᱦᱚᱸ, ᱟᱹᱜᱩ ᱛᱟᱨᱟ ᱠᱮᱜᱼᱟᱹᱧ᱾ ᱱᱤᱛᱚᱜ ᱵᱟᱡᱟᱣ ᱮᱱᱟ 2 ᱜᱟᱱ ᱟᱨ ᱱᱤᱛᱚᱜ ᱡᱚᱢ ᱮᱢᱟᱦᱟᱞᱮ ᱠᱟᱱᱟ ᱠᱚ᱾ ᱟᱨ ᱛᱮᱦᱮᱧᱟᱜ ᱢᱮᱱᱩ ᱨᱮ ᱢᱮᱱᱟᱜᱼᱟ ᱥᱚᱲᱮ ᱟᱨ ᱢᱤᱠᱥ ᱵᱷᱮᱡᱽ ᱟᱨ ᱠᱷᱟᱹᱡᱩᱨ ᱨᱮᱱᱟᱜ ᱪᱟᱴᱱᱤ ᱢᱮᱱᱟᱜᱼᱟ, ᱥᱟᱶᱛᱮ ᱯᱟᱯᱚᱲ ᱢᱮᱱᱟᱜᱼᱟ ᱟᱨ ᱠᱷᱤᱨ ᱢᱮᱱᱟᱜᱼᱟ᱾ ᱵᱤᱵᱮᱠ ᱥᱟᱨ, ᱟᱞᱚᱢ, ᱥᱟᱨ᱾ ᱞᱩᱜᱽᱲᱤ ᱨᱮ ᱟᱞᱚᱢ ᱚᱡᱽᱨᱟᱭᱟ, ᱦᱳᱭ, ᱟᱞᱚᱢ ᱡᱚᱫᱚᱜᱼᱟ ᱜᱮᱭᱟ᱾ हाँ, चटनी दे दीजिए। ᱪᱩᱲᱤ ᱠᱚᱫᱚ ᱟᱞᱚᱢ ᱡᱚᱢᱟ, ᱱᱤᱛᱚᱜ ᱮᱢᱟᱜ ᱢᱮᱭᱟ ᱠᱚ ᱥᱚᱲᱮ, ᱡᱚᱢ ᱢᱮ, ᱴᱷᱤᱠ? ᱛᱷᱟᱹᱨᱤ ᱛᱟᱢ ᱚᱨ ᱥᱩᱨ ᱢᱮ ᱵᱤᱴᱤ᱾ ᱚᱱᱮ ᱚᱱᱠᱟ ᱡᱚᱢ ᱛᱤᱧ ᱟᱱᱮ ᱵᱟᱪᱷᱟ᱾ ᱦᱤᱨᱳ, ᱟᱨ ᱢᱤᱫᱴᱤᱡ ᱮᱢ ᱦᱚᱪᱚ᱾ एक में छूट गया है। भावे सर। इसमें छूट गया है। ᱡᱚᱢ ᱧᱩ ᱠᱚ ᱥᱟᱹᱛ ᱵᱟᱲᱟ ᱠᱟᱛᱮ ᱱᱤᱛᱚᱜ ᱫᱚ ᱟᱞᱮ ᱚᱲᱟᱜ ᱛᱮ ᱨᱩᱣᱟᱹᱲ ᱠᱟᱱᱟᱞᱮ᱾ ᱟᱨ ᱤᱧ ᱥᱟᱶᱛᱮ ᱢᱮᱱᱟᱜ ᱠᱚᱣᱟ ᱜᱟᱛᱮ ᱠᱩᱲᱤ ᱛᱮᱠᱚ, ᱥᱟᱞᱤᱱᱤ ᱢᱮᱢ, ᱨᱚᱥᱱᱤ ᱢᱮᱢ ᱟᱨ ᱯᱨᱤᱭᱟᱝᱠᱟ ᱢᱮᱢ ᱢᱮᱱᱟᱭᱟ, ᱥᱟᱶᱛᱮ ᱤᱧ ᱟᱨ ᱵᱤᱴᱤ ᱦᱚᱸ ᱢᱮᱱᱟᱜ ᱞᱤᱧᱟ᱾ ᱟᱨ ᱢᱟᱲᱟᱝ ᱥᱮᱫ ᱨᱮ ᱟᱞᱮᱭᱤᱡ ᱠᱞᱟᱥᱢᱮᱴ ᱠᱚᱲᱟ ᱜᱤᱫᱽᱨᱟᱹ᱾ ᱥᱟᱱᱟᱢ ᱠᱚᱜᱮ ᱥᱟᱹᱜᱩᱱ ᱥᱤᱸᱜᱟᱹᱲ᱾ ᱱᱤᱛᱚᱜ ᱵᱟᱡᱟᱜ ᱠᱟᱱᱟ 7:30 ᱜᱟᱱ ᱟᱨ ᱵᱤᱴᱤ ᱛᱤᱞᱤᱧ ᱮᱱᱟᱝ ᱟᱹᱭᱩᱵ ᱵᱮᱲᱟ ᱨᱮᱜᱮ ᱥᱮᱴᱮᱨ ᱮᱱᱟᱞᱤᱧ 4ᱴᱟ ᱞᱮᱠᱟ, 4 ᱵᱟᱡᱮ ᱜᱟᱱ ᱞᱮᱠᱟ᱾ ᱟᱨ ᱦᱮᱡ ᱵᱟᱲᱟ ᱠᱟᱛᱮᱱ ᱵᱤᱴᱤ ᱫᱚ ᱰᱨᱮᱥ ᱠᱚ ᱪᱮᱧᱡᱽ ᱠᱟᱛᱮ ᱡᱟᱹᱯᱤᱫ ᱠᱮᱫ ᱜᱮᱭᱟᱭ ᱟᱨ ᱤᱧ ᱫᱚ ᱱᱤᱛᱚᱜ ᱰᱨᱮᱥ ᱠᱚ ᱟᱹᱣᱨᱤᱧ ᱪᱮᱧᱡᱟ᱾ ᱛᱚ ᱱᱤᱛᱚᱜ ᱰᱨᱮᱥ ᱠᱚ ᱪᱮᱧᱡᱽ ᱟᱹᱧ ᱟᱨ ᱤᱱᱟᱹ ᱛᱟᱨᱯᱚᱨᱮ ᱟᱭᱳ ᱱᱟᱦᱟᱜ ᱛᱮᱦᱮᱧᱟᱜ ᱰᱤᱱᱟᱨ ᱠᱚᱧ ᱵᱮᱱᱟᱣ ᱜᱚᱲᱚᱣᱟᱭᱟ᱾ ᱟᱨ ᱜᱟᱯᱟ ᱱᱟᱦᱟᱜ ᱟᱨᱦᱚᱸ ᱠᱚᱞᱮᱡᱽ ᱪᱟᱞᱟᱜ ᱦᱩᱭᱩᱜᱼᱟ, ᱪᱮᱫᱟᱜ ᱥᱮ ᱜᱟᱯᱟ ᱜᱮ ᱱᱟᱦᱟᱜ ᱵᱤᱥᱚᱨᱡᱚᱱ ᱦᱩᱭᱩᱜᱼᱟ᱾ ᱮᱱᱠᱷᱟᱱ ᱛᱚ ᱛᱮᱦᱮᱧᱟᱜ ᱵᱞᱚᱜ ᱫᱚ ᱱᱚᱰᱮ ᱜᱮ ᱢᱩᱪᱟᱹᱫ ᱟᱵᱚᱱ, ᱟᱨᱦᱚᱸ ᱱᱟᱦᱟᱜ ᱧᱟᱯᱟᱢ ᱟᱵᱚᱱ ᱱᱚᱝᱠᱟ ᱜᱮ ᱫᱚᱥᱟᱨ ᱵᱞᱚᱜ ᱨᱮ᱾ ᱢᱟ ᱮᱱᱠᱷᱟᱱ ᱥᱟᱱᱟᱢ ᱠᱚᱜᱮ ᱥᱟᱹᱜᱩᱱ ᱧᱤᱫᱟᱹ, ᱱᱟᱯᱟᱭ ᱛᱮ ᱛᱟᱦᱮᱱ ᱛᱟᱵᱚᱱ ᱯᱮ ᱠᱩᱥᱤ ᱨᱟᱹᱥᱠᱟᱹ ᱨᱮ᱾ किसी से वास्ता, हम जो चलने लगे, चलने लगे हैं ये रास्ते। हाँ, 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 मंजिल से बेहतर लगने लगे हैं ये रास्ते। सनम, प्यार होता है दीवाना सनम, अब यहाँ से कहाँ जाएं हम, तेरी बाहों में मर जाएं हम, तुझे देखा तो ये जाना था मैं पहले या अब। मेरा दिल गया, मेरा दिल गया, क्या बताऊं यारो, क्या बताऊं यारो, मैं तो हिल गया, मैं तो हिल गया, कोई मिल गया, मिल ही गया, मिल गया। ऐसे गाइए। ये जो तेरी पायलों की छन छन है, आशिकों के दिल की ये धड़कन है। छन छन की जाए, की जाए, पायल है तेरी। लोगों को गाना नहीं सुन रहे हम। चाहे बचो जितना, हम तुमको चुरा लेंगे हो। क्या करें, हमें तुमसे हुआ है प्यार, हम क्या करें, आप ही बताएं, हम क्या करें। जी सकते तुम्हारे बिना। अभी तो यहीं था, अभी चल गया। हो गया है तुझको तो प्यार सजना, लाख कर ले तू इनकार सजना, ये प्यार सजना, ये है प्यार सजना।